ᱱᱚᱣᱟ ᱫᱚ ᱦᱩᱭᱩᱜ ᱠᱟᱱᱟ ᱰᱮᱵᱽᱨᱟ ᱥᱤᱫᱩ ᱠᱟᱹᱱᱦᱩ ᱢᱮᱢᱳᱨᱤᱭᱟᱞ ᱥᱟᱱᱛᱟᱞᱤ ᱢᱤᱰᱤᱭᱟᱢ ᱥᱠᱩᱞ ᱠᱟᱱᱟ᱾ ᱱᱚᱣᱟ ᱥᱠᱩᱞ ᱨᱮᱜᱮ ᱱᱚᱜᱼᱚᱭ ᱦᱮᱡ ᱦᱩᱭ ᱠᱟᱱᱟ᱾ ᱱᱚᱰᱮ ᱵᱚᱱ ᱧᱮᱞᱮᱫ ᱛᱟᱵᱚᱱᱟ, ᱚᱸᱰᱮ ᱱᱚᱜᱼᱚᱭ ᱥᱠᱩᱞ ᱟᱹᱰᱤ ᱢᱟᱨᱟᱝ ᱥᱟᱱᱛᱟᱲᱤ ᱢᱤᱫ ᱯᱟᱹᱨᱥᱤ ᱢᱤᱫ ᱪᱤᱠᱤ ᱦᱟᱨᱟ ᱵᱩᱨᱩᱜ ᱠᱟᱱᱟ᱾ ᱱᱚᱝᱠᱟ ᱠᱟᱛᱮ ᱱᱚᱜᱼᱚᱭ ᱵᱚᱞᱚᱭᱮᱱᱟ᱾ ᱵᱤᱞᱰᱤᱝ ᱠᱟᱱᱟ ᱱᱚᱣᱟ ᱠᱚᱫᱚ᱾ ᱵᱟᱝᱦᱟᱹᱴᱤᱧ ᱢᱮᱱᱫᱟ ᱯᱩᱞᱤᱥ ᱰᱤᱥᱴᱨᱤᱠᱴ ᱯᱟᱦᱴᱟ ᱥᱮᱫ ᱠᱷᱚᱱ ᱜᱚᱢᱠᱮ ᱠᱚᱠᱚ ᱦᱮᱡ ᱟᱠᱟᱱᱟ᱾ ᱟᱨ ᱚᱸᱰᱮ ᱜᱮ ᱱᱚᱰᱮᱱ ᱠᱚ ᱪᱮᱫᱠᱟ ᱠᱚ ᱯᱟᱲᱦᱟᱜ ᱠᱟᱱ ᱛᱟᱵᱚᱱᱟ, ᱚᱱᱟ ᱧᱮᱞ ᱵᱟᱠᱷᱨᱟ ᱛᱮᱜᱮ ᱱᱚᱜᱼᱚᱭ᱾ ᱚᱱᱚᱡᱤᱛ ᱦᱮᱢᱵᱨᱚᱢ, ᱟᱢᱟᱜ ᱫᱚ? ᱥᱩᱵᱷᱚᱡᱤᱛ ᱢᱩᱨᱢᱩ, ᱟᱢᱟᱜ ᱫᱚ? ᱥᱟᱹᱜᱩᱱ ᱴᱩᱰᱩ᱾ ᱟᱯᱮ ᱫᱚ? ᱢᱚᱦᱟᱫᱮᱵ ᱴᱩᱰᱩ, ᱟᱢᱟᱜ ᱫᱚ? ᱚ, ᱢᱟ᱾ ᱟᱞᱮ ᱦᱚᱲ ᱞᱮᱠᱟ ᱞᱮ ᱧᱮᱞᱚᱜ ᱠᱟᱱᱟ ᱥᱮ ᱵᱟᱝ? ᱦᱮᱸ? ᱧᱮᱞᱚᱜ ᱠᱟᱱᱟᱞᱮ? ᱦᱚᱲ ᱠᱟᱱᱟ ᱥᱮ ᱦᱚᱲ? ᱟᱨ ᱚᱱᱟ ᱫᱚᱯᱮ ᱯᱟᱲᱦᱟᱣ ᱮᱫᱟ ᱥᱮ ᱦᱚᱲ ᱛᱮᱜᱮ? ᱦᱮᱸ? ᱦᱚᱲ ᱛᱮ ᱥᱮ ᱵᱟᱝ? ᱡᱚᱭᱫᱮᱵ ᱢᱩᱨᱢᱩ, ᱤᱧ ᱦᱚᱸ ᱢᱩᱨᱢᱩ ᱦᱚᱲ ᱠᱟᱹᱱᱟᱹᱧ, ᱦᱮᱸ? ᱵᱟᱦ᱾ ᱟᱢᱟᱜ? ᱥᱚᱝᱠᱚᱨ ᱠᱤᱥᱠᱩ, ᱟᱢᱟᱜ? ᱟᱢᱟᱜ? ᱦᱮᱸ᱾ ᱢᱟᱱᱰᱤ ᱠᱤᱥᱟᱹᱬ ᱦᱚᱲ᱾ ᱵᱟᱦ᱾ ᱡᱚᱦᱟᱨ, ᱡᱚᱦᱟᱨ᱾ ᱡᱚᱦᱟᱨ, ᱡᱚᱦᱟᱨ᱾ ᱱᱚᱣᱟ ᱫᱚ ᱟᱹᱰᱤ ᱫᱤᱱ ᱠᱷᱚᱱᱟᱜ ᱞᱟᱹᱭ ᱠᱟᱫᱟ ᱠᱚ᱾ ᱨᱮ ᱡᱟᱦᱟᱸᱭ ᱯᱮᱲᱟ ᱠᱚ ᱢᱮᱱᱟᱜ ᱠᱚ ᱛᱟᱵᱚᱱᱟ, ᱩᱱᱠᱩᱣᱟᱜ ᱞᱟᱹᱲᱦᱟᱹᱭ ᱟᱱᱫᱳᱞᱚᱱ ᱛᱮᱜᱮ ᱛᱮᱦᱮᱧ ᱱᱩᱠᱩ ᱜᱚᱢᱠᱮ ᱠᱚᱣᱟᱜ ᱮᱱᱮᱢ ᱱᱚᱝᱠᱟᱱ ᱥᱟᱱᱛᱟᱲᱤ ᱢᱤᱰᱤᱭᱟᱢ ᱥᱠᱩᱞ ᱵᱮᱨᱮᱫ ᱨᱮ ᱟᱹᱰᱤ ᱚᱥᱟᱢᱵᱷᱮᱲ ᱜᱮ ᱛᱟᱠᱚᱣᱟ᱾ ᱱᱩᱠᱩ ᱫᱚ ᱦᱩᱭᱩᱜ ᱠᱟᱱᱟ ᱠᱚ ᱟᱹᱫᱤᱵᱟᱹᱥᱤ ᱥᱚᱠᱛᱤ ᱮᱰᱩᱠᱮᱥᱚᱱ ᱮᱥᱮᱠᱟᱨᱤ ᱠᱟᱹᱢᱤᱭᱟᱹ ᱠᱟᱱᱟ ᱠᱚ᱾ ᱟᱵᱚ ᱯᱚᱥᱪᱤᱢ ᱢᱮᱫᱤᱱᱯᱩᱨ ᱡᱮᱞᱟ ᱥᱟᱶᱛᱮ ᱡᱷᱟᱲᱜᱨᱟᱢ ᱡᱮᱞᱟ, ᱦᱮᱸ, ᱚᱱᱟ ᱚᱸᱰᱮᱱ ᱠᱚ ᱠᱟᱹᱢᱤᱭᱟᱹ ᱠᱟᱱ ᱛᱟᱵᱚᱱᱟ ᱠᱚ ᱮᱥᱮᱠᱟᱨᱤ᱾ ᱱᱩᱠᱩᱣᱟᱜ ᱞᱟᱹᱲᱦᱟᱹᱭ ᱟᱱᱫᱳᱞᱚᱱ ᱫᱟᱨᱟᱭ ᱛᱮᱜᱮ ᱛᱮᱦᱮᱧ ᱟᱵᱚ ᱱᱩᱱ ᱢᱟᱨᱟᱝ ᱱᱚᱝᱠᱟᱱᱟᱜ ᱢᱤᱫᱴᱟᱝ ᱥᱠᱩᱞ ᱵᱚᱱ ᱧᱟᱢ ᱟᱠᱟᱫᱼᱟ᱾ ᱦᱮᱸ, ᱱᱩᱠᱩᱣᱟᱜ ᱮᱱᱮᱢ ᱫᱚ ᱡᱩᱜᱽ ᱡᱩᱜᱽ ᱡᱤᱭᱟᱹᱲ ᱛᱟᱦᱮᱱᱟ᱾ ᱦᱮᱸ, ᱱᱩᱠᱩ ᱵᱟᱝ ᱠᱚ ᱛᱟᱦᱮᱸ ᱞᱮᱱᱠᱷᱟᱱ ᱛᱮᱦᱮᱧ ᱟᱵᱚ ᱱᱩᱱ ᱢᱟᱨᱟᱝ ᱥᱟᱱᱛᱟᱲᱤ ᱢᱤᱰᱤᱭᱟᱢ ᱥᱠᱩᱞ ᱠᱤᱱᱛᱩ ᱵᱟᱵᱚ ᱧᱟᱢ ᱠᱮᱭᱟ᱾ ᱵᱩᱡᱷᱟᱹᱣ? ᱛᱮᱦᱮᱧ ᱱᱚᱝᱠᱟ ᱟᱯᱮ ᱡᱟᱦᱟᱸ ᱞᱮᱠᱟ ᱯᱮ ᱛᱟᱦᱮᱱ ᱠᱟᱱᱟ, ᱱᱚᱝᱠᱟ ᱠᱤᱱᱛᱩ ᱛᱟᱦᱮᱱ ᱨᱮᱱᱟᱜ ᱫᱟᱣ ᱵᱟᱝ ᱧᱟᱢ ᱠᱚᱜᱼᱟ᱾ ᱱᱩᱠᱩ ᱥᱟᱶᱛᱮ ᱟᱨᱦᱚᱸ ᱟᱵᱚ ᱱᱚᱣᱟ ᱫᱤᱥᱚᱢ ᱨᱮᱱ ᱡᱟᱜᱮ ᱠᱷᱮᱨᱣᱟᱞ ᱠᱚ ᱢᱮᱱᱟᱜ ᱠᱚᱣᱟ, ᱡᱚᱛᱚ ᱦᱚᱲ ᱢᱤᱫ ᱠᱟᱛᱮ ᱞᱟᱹᱲᱦᱟᱹᱭ ᱦᱩᱭ ᱞᱮᱱᱟ ᱢᱮᱱᱛᱮ ᱛᱮᱦᱮᱧ ᱠᱤᱱᱛᱩ ᱱᱩᱱ ᱢᱟᱨᱟᱝᱟᱜ ᱢᱤᱫᱴᱟᱝ ᱟᱵᱚᱣᱟᱜ ᱡᱟᱱᱟᱢ ᱯᱟᱹᱨᱥᱤ ᱛᱮ ᱯᱟᱲᱦᱟᱣ ᱨᱮᱱᱟᱜ ᱢᱤᱫᱴᱟᱝ ᱫᱟᱣ ᱵᱚ ᱧᱟᱢ ᱟᱠᱟᱫᱼᱟ᱾ ᱵᱩᱡᱷᱟᱹᱣ ᱠᱮᱜᱼᱟ ᱯᱮ ᱛᱚ? ᱟᱪᱪᱷᱟ, ᱢᱤᱫ ᱛᱮ ᱯᱷᱟᱸᱠᱟ ᱯᱷᱟᱸᱠᱟ ᱯᱮ, ᱢᱤᱫ ᱛᱮ ᱡᱷᱚᱛᱚ ᱦᱚᱲ ᱥᱟᱢᱟᱝ ᱨᱮᱠᱚ ᱛᱤᱸᱜᱩ ᱟᱠᱟᱱ ᱜᱚᱢᱠᱮ ᱛᱟᱠᱚ ᱯᱮ ᱜᱚᱲ ᱟᱠᱚᱣᱟ᱾ ᱦᱮᱸ? ᱯᱷᱟᱸᱠᱟ ᱯᱷᱟᱸᱠᱟ ᱯᱮ᱾ ᱤᱧ ᱦᱟᱸᱜ ᱪᱟᱨ ᱤᱧ ᱞᱟᱹᱭ ᱞᱮᱠᱷᱟᱱ ᱪᱟᱨ ᱢᱟᱥᱮ ᱦᱟᱸᱜ᱾ ᱨᱮᱰᱤ? ᱥᱴᱟᱨᱴ᱾ ᱱᱚᱝᱠᱟ ᱟᱨ ᱟᱯᱮ ᱞᱮᱠᱟᱱ ᱠᱚ ᱟᱨᱚ ᱢᱮᱱᱟᱜ ᱠᱚᱣᱟ, ᱟᱞᱮ ᱞᱮᱠᱟ ᱜᱮ ᱟᱨᱚ ᱞᱮ ᱟᱹᱜᱩ ᱠᱚᱣᱟ᱾ ᱦᱮᱸ᱾ ᱫᱤᱥᱚᱢ ᱨᱮ ᱢᱤᱫᱴᱟᱝ ᱞᱟᱹᱲᱦᱟᱹᱭ ᱦᱚᱸ ᱦᱩᱭᱩᱜᱼᱟ᱾ ᱞᱟᱹᱲᱦᱟᱹᱭ ᱨᱮᱱ ᱟᱵᱚᱨᱮᱱ ᱱᱚᱣᱟ ᱨᱮᱱᱟᱜ ᱟᱵᱚᱣᱟᱜ ᱥᱟᱱᱛᱟᱲᱤ ᱠᱚᱣᱟᱜ ᱡᱟᱦᱟᱸ ᱮᱱᱮᱢ ᱠᱚ, ᱚᱱᱟ ᱠᱚᱯᱮ ᱧᱮᱞ ᱴᱷᱤᱠᱟᱹᱭᱟ ᱦᱟᱸᱜ ᱥᱮ? ᱠᱟᱹᱴᱤᱡ ᱜᱮᱭᱟ ᱯᱮ ᱛᱚ, ᱟᱞᱮ ᱥᱚᱢᱟᱡᱽ ᱠᱟᱱᱟ᱾ ᱟᱹᱰᱤ ᱯᱮ ᱞᱟᱦᱟᱜᱼᱟ, ᱟᱹᱰᱤ ᱯᱮ ᱞᱟᱥᱮᱨᱚᱜᱼᱟ᱾ ᱟᱪᱪᱷᱟ᱾ ᱟᱵᱚᱣᱟᱜ ᱵᱨᱮᱱ ᱠᱚ ᱟᱹᱰᱤ ᱞᱟᱥᱮᱨ ᱠᱚᱜ ᱛᱟᱯᱮ ᱢᱟ, ᱟᱞᱮ ᱧᱮᱞ ᱛᱟᱨᱟᱭᱟ᱾ ᱟᱨ ᱢᱤᱫᱴᱟᱝ ᱠᱟᱛᱷᱟ, ᱡᱟᱦᱟᱸ ᱟᱯᱮᱭᱟᱜ ᱥᱤᱞᱮᱵᱟᱥ ᱢᱮᱱᱟᱜᱼᱟ ᱥᱮ, ᱛᱚᱵᱮ ᱵᱟᱨᱭᱟ ᱜᱚᱢᱠᱮ ᱥᱟᱝ ᱤᱧ ᱩᱯᱨᱩᱢᱮᱫ ᱯᱮᱭᱟ᱾ ᱦᱮᱸ, ᱢᱤᱫ ᱫᱚ ᱦᱩᱭᱩᱜ ᱠᱟᱱᱟᱭ ᱥᱤᱝᱨᱟᱹᱭ ᱢᱩᱨᱢᱩ ᱜᱚᱢᱠᱮ, ᱩᱱᱤ ᱫᱚ ᱩᱱᱤᱭᱟᱜ ᱚᱞ ᱠᱚ ᱟᱯᱮ ᱠᱤᱱᱛᱩ ᱟᱯᱮ ᱥᱤᱞᱮᱵᱟᱥ ᱨᱮᱯᱮ ᱯᱟᱲᱦᱟᱣᱮᱫᱼᱟ, ᱵᱳᱭ ᱨᱮ, ᱥᱟᱶᱦᱮᱫ ᱵᱳᱭ ᱨᱮ᱾ ᱩᱱᱤ ᱜᱮ ᱠᱟᱱᱟᱭ ᱱᱩᱭ ᱥᱤᱝᱨᱟᱹᱭ ᱜᱚᱢᱠᱮ ᱫᱚ᱾ ᱥᱤᱝᱨᱟᱹᱭ ᱜᱚᱢᱠᱮ ᱚᱞ ᱢᱮᱱᱟᱜ ᱛᱟᱯᱮᱭᱟ ᱨᱮ? ᱟᱪᱪᱷᱟ, ᱟᱨ ᱢᱤᱫᱴᱮᱱ ᱜᱚᱢᱠᱮ ᱢᱮᱱᱟᱭ ᱛᱟᱵᱚᱱᱟ, ᱢᱚᱱᱰᱚᱞ ᱥᱚᱨᱮᱱ᱾ ᱢᱚᱱᱰᱚᱞ ᱥᱚᱨᱮᱱ ᱜᱚᱢᱠᱮ, ᱱᱩᱭᱟᱜ ᱚᱞ ᱦᱚᱸ ᱠᱤᱱᱛᱩ ᱟᱯᱮᱭᱟᱜ ᱥᱟᱶᱦᱮᱫ ᱵᱳᱭ ᱨᱮ ᱢᱮᱱᱟᱜᱼᱟ, ᱵᱩᱡᱷᱟᱹᱣ? ᱢᱟᱨᱟᱝ ᱠᱚᱜ ᱯᱮ᱾ ᱴᱷᱤᱠ ᱜᱮᱭᱟ᱾ ᱛᱮᱦᱮᱧ ᱫᱚ ᱱᱚᱝᱠᱟ ᱦᱩᱭᱱᱟ, ᱢᱟᱱᱮ, ᱵᱮᱰ ᱫᱚ ᱱᱤᱛᱚᱜ ᱵᱟᱝ ᱦᱮᱡ ᱞᱮᱱ ᱛᱟᱦᱮᱸᱫ᱾ ᱟᱫᱚ ᱱᱚᱰᱮ ᱫᱚᱠᱚ ᱛᱟᱦᱮᱸ ᱠᱟᱱᱟ᱾ ᱛᱮᱦᱮᱧ ᱫᱚ ᱥᱮᱛᱟᱜ ᱨᱮ ᱵᱚᱱᱫᱚ ᱠᱟᱛᱮ ᱛᱟᱞᱟ ᱴᱷᱤᱠ ᱦᱩᱭᱱᱟ᱾ ᱚᱠᱟ ᱞᱮᱠᱟ ᱨᱩᱢ ᱨᱮᱠᱚ ᱛᱟᱦᱮᱱᱟ, ᱵᱟᱠᱚ ᱛᱟᱦᱮᱱᱟ, ᱚᱱᱟ ᱠᱚ ᱯᱚᱨᱮ᱾ ᱱᱤᱭᱟᱹ ᱯᱚᱨ ᱦᱟᱸᱜ ᱪᱷᱩᱴᱤ ᱯᱟᱲᱟᱜᱼᱟ, ᱥᱚᱢᱚᱭ ᱵᱟᱝ ᱧᱟᱢᱚᱜᱼᱟ᱾ ᱛᱮᱦᱮᱧ ᱱᱚᱣᱟ ᱰᱮᱵᱽᱨᱟ ᱨᱮᱭᱟᱜ ᱥᱤᱫᱩ ᱠᱟᱹᱱᱦᱩ ᱢᱮᱢᱳᱨᱤᱭᱟᱞ ᱥᱟᱱᱛᱟᱲᱤ ᱢᱤᱰᱤᱭᱟᱢ ᱥᱠᱩᱞ ᱨᱮ ᱦᱮᱡ ᱦᱩᱭ ᱟᱠᱟᱱᱟ, ᱜᱚᱢᱠᱮ ᱧᱟᱢ ᱦᱩᱭ ᱟᱠᱟᱱᱟ᱾ ᱛᱚ ᱜᱚᱢᱠᱮ, ᱛᱮᱦᱮᱧ ᱱᱩᱠᱩ ᱡᱟᱦᱟᱸ ᱯᱟᱹᱴᱷᱩᱣᱟᱹ ᱠᱚ ᱢᱮᱱᱟᱜ ᱠᱚᱣᱟ, ᱚᱠᱟ ᱠᱞᱟᱥ ᱠᱷᱚᱱ ᱢᱮᱱᱟᱜ ᱟᱠᱟᱫ ᱠᱚᱣᱟ ᱪᱟᱱᱟᱪ ᱨᱮ? ᱱᱚᱰᱮ ᱫᱚ ᱯᱨᱤ ᱯᱨᱟᱭᱢᱟᱨᱤ ᱠᱷᱚᱱ ᱢᱮᱱᱟᱜ ᱠᱚᱣᱟ, ᱟᱪᱪᱷᱟ, ᱟᱪᱪᱷᱟ᱾ ᱟᱨ ᱠᱞᱟᱥ 8 ᱫᱷᱟᱹᱨᱤᱡ ᱱᱮᱥ ᱫᱚ ᱮᱰᱢᱤᱥᱚᱱ ᱦᱟᱛᱟᱣ ᱦᱩᱭ ᱟᱠᱟᱱᱟ᱾ ᱟᱪᱪᱷᱟ᱾ ᱛᱚ ᱱᱚᱰᱮ ᱫᱚ ᱦᱟᱸᱜ HS ᱫᱷᱟᱹᱨᱤᱡ ᱜᱮ ᱦᱩᱭᱩᱜᱼᱟ᱾ ᱟᱪᱪᱷᱟ᱾ ᱟᱯᱟᱛᱚᱛᱚ ᱱᱤᱛᱚᱜ ᱫᱚ ᱮᱯᱞᱤᱠᱮᱥᱚᱱ ᱫᱚᱞᱮ ᱧᱟᱢ ᱟᱠᱟᱫᱟ ᱢᱟᱫᱽᱫᱷᱚᱢᱤᱠ ᱫᱷᱟᱹᱨᱤᱡ ᱦᱟᱸᱜ᱾ ᱟᱪᱪᱷᱟ, ᱟᱪᱪᱷᱟ᱾ ᱱᱚᱰᱮ ᱡᱟᱦᱟᱸ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱚᱱᱟ ᱦᱳᱥᱴᱮᱞ ᱨᱮᱜᱮ ᱢᱮᱱᱟᱜ ᱟᱠᱟᱫ ᱠᱚᱣᱟ ᱛᱚ? ᱦᱮᱸ, ᱦᱳᱥᱴᱮᱞ ᱨᱮᱜᱮ᱾ ᱛᱤᱱᱟᱹᱜ ᱜᱟᱱ ᱠᱚ ᱦᱩᱭᱩᱜᱼᱟ? ᱦᱮᱸ᱾ ᱜᱟᱨᱞᱥ 50, ᱵᱚᱭᱮᱡᱽ 50᱾ ᱟᱪᱪᱷᱟ, ᱟᱪᱪᱷᱟ᱾ ᱟᱨ ᱱᱚᱰᱮ ᱡᱟᱦᱟᱸ ᱢᱟᱪᱮᱫ ᱠᱚ ᱢᱮᱱᱟᱜ ᱯᱮ ᱛᱟᱵᱚᱱ ᱫᱚ, ᱛᱤᱱᱟᱹᱜ ᱜᱟᱱ ᱢᱮᱱᱟᱜ ᱯᱮᱭᱟ? ᱱᱚᱰᱮ ᱫᱚ ᱯᱟᱨᱢᱟᱱᱮᱱᱴ, ᱥᱤᱯᱴᱤᱝ ᱠᱟᱛᱮ, ᱴᱨᱟᱱᱥᱯᱷᱟᱨ ᱠᱟᱛᱮ ᱠᱚ ᱟᱹᱜᱩ ᱟᱠᱟᱫ ᱞᱮᱭᱟ ᱢᱚᱬᱮ ᱦᱚᱲ᱾ ᱯᱨᱟᱭᱢᱟᱨᱤ ᱥᱮᱠᱥᱚᱱ ᱵᱟᱨ ᱦᱚᱲ ᱟᱨ ᱥᱮᱠᱮᱱᱰᱟᱨᱤ ᱥᱮᱠᱥᱚᱱ ᱯᱮ ᱦᱚᱲ, ᱚᱱᱠᱟᱛᱮ ᱢᱚᱬᱮ ᱦᱚᱲ᱾ ᱟᱨ ᱵᱷᱚᱞᱮᱱᱴᱟᱨᱤ ᱥᱟᱨᱵᱷᱤᱥ ᱱᱚᱰᱮ ᱠᱚ ᱮᱢᱮᱜᱼᱟ 10 ᱡᱚᱱ ᱜᱟᱱ᱾ ᱟᱪᱪᱷᱟ᱾ ᱚᱱᱠᱟᱛᱮ ᱦᱩᱭᱩᱜ ᱠᱟᱱᱟ ᱠᱚ 15 ᱜᱟᱱ ᱢᱮᱱᱟᱜ ᱞᱮᱭᱟ᱾ ᱚᱞ ᱱᱚᱜᱼᱚᱭ ᱡᱮ ᱯᱟᱹᱴᱷᱩᱣᱟᱹ ᱠᱚ ᱟᱠᱚᱣᱟᱜ ᱡᱟᱱᱟᱢ ᱟᱲᱟᱝ ᱛᱮᱠᱚ ᱯᱟᱲᱦᱟᱜ ᱠᱟᱱᱟ, ᱮᱱᱠᱷᱟᱱ ᱪᱮᱫᱠᱟ ᱩᱫᱽᱜᱟᱹᱣ ᱠᱚ ᱧᱟᱢ ᱮᱫᱟ ᱜᱤᱫᱽᱨᱟᱹ ᱠᱚ? ᱱᱚᱰᱮ ᱦᱮᱡ ᱠᱟᱛᱮ ᱡᱟᱦᱟᱸ ᱵᱩᱡᱷᱟᱹᱜ ᱠᱟᱱᱟ ᱜᱤᱫᱽᱨᱟᱹ ᱠᱚᱣᱟᱜ ᱱᱩᱱᱟᱹᱜ ᱨᱟᱹᱥᱠᱟᱹ, ᱱᱩᱱᱟᱹᱜ ᱨᱟᱹᱥᱠᱟᱹ ᱛᱟᱞᱟ ᱛᱮᱠᱚ ᱚᱞ ᱯᱟᱲᱦᱟᱜ ᱠᱟᱱᱟ, ᱡᱟᱦᱟᱸ ᱠᱚᱫᱚ ᱮᱴᱠᱮᱴᱚᱬᱮ ᱠᱚᱜᱼᱟ ᱠᱚ ᱮᱴᱟᱜ ᱢᱤᱰᱤᱭᱟᱢ ᱠᱚᱨᱮ ᱠᱚ ᱪᱟᱞᱟᱣ ᱞᱮᱱᱠᱷᱟᱱ, ᱚᱱᱟ ᱫᱚ ᱱᱚᱰᱮ ᱫᱚ ᱟᱹᱰᱤ ᱨᱟᱹᱥᱠᱟᱹ ᱥᱟᱞᱟᱜ ᱜᱮ ᱜᱤᱫᱽᱨᱟᱹ ᱢᱮᱱᱟᱜ ᱠᱚᱣᱟ᱾ ᱢᱟᱱᱮ ᱯᱩᱭᱞᱩ ᱯᱩᱭᱞᱩ ᱠᱟᱹᱴᱤᱡ ᱠᱟᱹᱴᱤᱡ ᱜᱤᱫᱽᱨᱟᱹ ᱯᱮ ᱧᱮᱞᱮᱫ ᱠᱚᱣᱟ, ᱮᱸᱜᱟᱛ ᱪᱷᱟᱲᱟ ᱟᱠᱟᱱᱟ ᱠᱚ, ᱛᱚ ᱯᱩᱭᱞᱩ ᱫᱚ ᱟᱴᱠᱟᱣ ᱛᱮ ᱟᱹᱰᱤ ᱜᱮ ᱥᱚᱢᱚᱥᱥᱟ ᱟᱠᱟᱱ ᱛᱟᱞᱮᱭᱟ᱾ ᱡᱚᱠᱷᱚᱱ ᱜᱮ ᱱᱚᱰᱮᱱᱟᱜ ᱟᱵᱚᱣᱟᱜ ᱡᱟᱦᱟᱸ ᱡᱟᱱᱟᱢ ᱟᱲᱟᱝ ᱨᱮᱱᱟᱜ ᱡᱟᱦᱟᱸ ᱤᱭᱟᱹ ᱠᱚ ᱵᱩᱡᱷᱟᱹᱣ ᱠᱟᱜᱼᱟ, ᱦᱮᱲᱮᱢ ᱠᱚ ᱵᱩᱡᱷᱟᱹᱣ ᱠᱮᱫ ᱠᱷᱟᱱ, ᱱᱩᱠᱩ ᱜᱤᱫᱽᱨᱟᱹ ᱱᱤᱛᱚᱜ ᱚᱲᱟᱜ ᱪᱟᱞᱟᱜ ᱦᱚᱸ ᱵᱟᱠᱚ ᱨᱮᱵᱮᱱ ᱠᱟᱱᱟ, ᱱᱚᱝᱠᱟ ᱵᱷᱟᱵᱛᱮ ᱱᱤᱛᱚᱜ ᱢᱮᱱᱟᱜ ᱠᱚᱣᱟ᱾ ᱦᱮᱸ, ᱟᱫᱚ ᱱᱚᱜᱼᱚ ᱱᱚᱣᱟ, ᱱᱚᱜᱼᱚᱭ ᱡᱮ ᱢᱤᱫᱴᱮᱱ ᱚᱞᱚᱜ ᱯᱚᱲᱦᱚᱱ, ᱡᱮ ᱥᱟᱱᱛᱟᱲᱤ ᱛᱮᱦᱚᱸ ᱡᱟᱱᱟᱢ ᱟᱲᱟᱝ ᱛᱮ ᱯᱟᱲᱦᱟᱣ ᱠᱟᱛᱮ ᱞᱟᱯᱷᱟᱝ ᱥᱮᱪᱮᱫ ᱪᱟᱞᱟᱣ ᱜᱟᱱᱚᱜᱼᱟ᱾ ᱱᱚᱣᱟ ᱨᱮᱭᱟᱜ ᱟᱨᱦᱚᱸ ᱡᱟᱦᱟᱸᱭ ᱠᱚ ᱵᱟᱝ ᱠᱚ ᱦᱮᱡ ᱟᱠᱟᱱ ᱫᱚ, ᱡᱟᱦᱟᱸ ᱠᱚ ᱦᱳᱭᱛᱳ ᱠᱚ ᱢᱚᱱᱮᱭᱮᱫᱟ ᱱᱚᱣᱟ ᱨᱮᱭᱟᱜ ᱟᱜᱟᱢ ᱫᱚ ᱡᱟᱹᱱᱤᱡ ᱵᱟᱹᱱᱩᱜ ᱟᱠᱟᱫᱟ, ᱩᱱᱠᱩ ᱤᱫᱤ ᱠᱟᱛᱮ ᱟᱢ ᱪᱮᱫ ᱮᱢ ᱞᱟᱹᱭᱟ ᱢᱟᱪᱮᱫ ᱞᱮᱠᱟ ᱠᱟᱛᱮ? ᱩᱱᱠᱩ ᱤᱫᱤ ᱠᱟᱛᱮ ᱫᱚ ᱱᱚᱣᱟ ᱜᱤᱧ ᱞᱟᱹᱭᱟ, ᱵᱟᱹᱲᱛᱤ ᱠᱷᱚᱱ ᱵᱟᱹᱲᱛᱤ ᱠᱚ ᱦᱤᱡᱩᱜ ᱛᱟᱵᱚᱱ ᱢᱟ ᱟᱵᱚᱣᱟᱜ ᱥᱟᱱᱛᱟᱲᱤ ᱢᱤᱰᱤᱭᱟᱢ ᱨᱮ, ᱟᱵᱚᱣᱟᱜ ᱡᱟᱱᱟᱢ ᱯᱟᱹᱨᱥᱤ ᱛᱮᱵᱚ ᱯᱟᱲᱦᱟᱜᱼᱟ, ᱚᱞ ᱯᱟᱲᱦᱟᱜ ᱟᱵᱚ, ᱞᱟᱯᱷᱟᱝ ᱥᱮᱪᱮᱫ ᱫᱷᱟᱹᱨᱤᱡ ᱪᱤᱠᱟᱹ ᱛᱮᱵᱚ ᱪᱟᱞᱟᱣ ᱫᱟᱲᱮᱭᱟᱜᱼᱟ, ᱚᱱᱟ ᱟᱵᱚ ᱵᱚ ᱠᱩᱨᱩᱢᱩᱴᱩᱭᱟ, ᱡᱷᱚᱛᱚ ᱦᱚᱲᱟᱜ ᱠᱩᱨᱩᱢᱩᱴᱩ ᱛᱟᱦᱮᱱ ᱢᱟ᱾ ᱱᱤᱛ ᱫᱚ ᱦᱟᱸᱜ ᱮᱴᱟᱜ ᱮᱴᱟᱜ ᱥᱟᱨᱵᱷᱤᱥ ᱠᱚ ᱞᱮᱠᱟᱜᱮ ᱱᱚᱣᱟ ᱠᱚᱨᱮ ᱦᱚᱸ ᱡᱮᱢᱚᱱ SSC ᱠᱚᱢᱟ ᱢᱮᱱᱟᱜ ᱜᱮᱭᱟ, ᱚᱱᱟ ᱥᱟᱶᱛᱮ WBCS ᱮᱢ ᱜᱟᱱᱚᱜ ᱠᱟᱱᱟ ᱥᱟᱱᱛᱟᱲᱤ ᱛᱮ, UPSC ᱦᱚᱸ ᱮᱢ ᱜᱟᱱᱚᱜ ᱠᱟᱱᱟ᱾ ᱦᱮᱸ, ᱛᱟᱭᱚᱢ ᱫᱟᱨᱟᱢ ᱟᱵᱚᱣᱟᱜ ᱟᱨᱦᱚᱸ ᱱᱚᱝᱠᱟ ᱠᱚ ᱞᱟᱦᱟ ᱦᱮᱡ ᱞᱮᱱ ᱛᱟᱵᱚ ᱠᱷᱟᱱ ᱟᱵᱚ ᱦᱚᱸ ᱞᱟᱯᱷᱟᱝ ᱥᱮᱪᱮᱫ ᱫᱷᱟᱹᱨᱤᱡ ᱵᱚ ᱪᱟᱞᱟᱣ ᱫᱟᱲᱮᱭᱟᱜᱼᱟ, ᱱᱚᱣᱟ ᱟᱸᱥ ᱢᱮᱱᱟᱜᱼᱟ ᱤᱧᱟᱹᱜ᱾ ᱜᱚᱢᱠᱮ, ᱟᱭᱢᱟ ᱥᱟᱨᱦᱟᱣ᱾ ᱟᱫᱚ ᱟᱢᱟᱜ ᱧᱩᱛᱩᱢ ᱩᱯᱨᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱥᱮᱢᱞᱟᱞ ᱢᱩᱨᱢᱩ᱾ ᱟᱪᱪᱷᱟ, ᱟᱪᱪᱷᱟ, ᱴᱷᱤᱠ ᱟᱪᱷᱮ᱾ ᱦᱮᱸ, ᱦᱳᱭ, ᱟᱫᱚ ᱱᱚᱰᱮᱱᱟᱜ ᱦᱟᱸᱜ, ᱟᱪᱪᱷᱟ, ᱟᱨ ᱢᱩᱪᱟᱹᱫ ᱨᱮ ᱟᱨᱦᱚᱸ ᱠᱟᱹᱡ ᱠᱩᱠᱞᱤ ᱫᱚ, ᱱᱚᱰᱮᱱᱟᱜ ᱛᱟᱦᱚᱞᱮ ᱠᱷᱚᱨᱚᱪ ᱠᱷᱚᱨᱪᱟ ᱫᱚ ᱚᱠᱟ ᱞᱮᱠᱟ? ᱢᱟᱱᱮ ᱡᱟᱦᱟᱸᱭ ᱠᱚ ᱛᱟᱦᱮᱱ ᱠᱟᱱᱟ ᱦᱟᱸᱜ, ᱩᱱᱠᱩ ᱚᱠᱟ ᱞᱮᱠᱟ ᱠᱟᱛᱮ ᱠᱚ ᱦᱮᱡ ᱫᱟᱲᱮᱭᱟᱜᱼᱟ? ᱱᱚᱣᱟ ᱫᱚ ᱴᱳᱴᱟᱞᱤ ᱱᱚᱣᱟ ᱦᱳᱥᱴᱮᱞ ᱫᱚ ᱢᱮᱱᱴᱮᱱᱥᱟᱭ ᱠᱤᱝᱵᱟ ᱥᱠᱩᱞ ᱦᱚᱸ ᱢᱮᱱᱴᱮᱱᱥᱟᱭ ᱴᱨᱟᱭᱵᱮᱞ ᱰᱮᱵᱷᱞᱚᱯᱢᱮᱱᱴ ᱰᱤᱯᱟᱨᱴᱢᱮᱱᱴ᱾ ᱟᱫᱚ ᱯᱩᱭᱞᱩ ᱡᱚᱠᱷᱚᱱ ᱱᱚᱰᱮ ᱦᱮᱡ ᱦᱩᱭᱩᱜᱼᱟ ᱟᱯᱱᱟᱨ, ᱩᱰᱷᱟᱹᱣ ᱮᱱᱟ 12ᱭ ᱢᱟᱨᱪ 2024, ᱛᱚᱠᱷᱚᱱ ᱱᱚᱣᱟ ᱵᱤᱞᱰᱤᱝ ᱟᱨ ᱞᱟᱭᱤᱴ ᱯᱷᱮᱱ ᱪᱷᱟᱲᱟ ᱪᱮᱫ ᱦᱚᱸ ᱵᱟᱝ ᱛᱟᱦᱮᱸ ᱠᱟᱱᱟ᱾ ᱮᱵᱟᱨ ᱟᱫᱚ ᱡᱟᱦᱟᱸᱭ ᱠᱚᱞᱮ ᱦᱮᱡ ᱟᱠᱟᱱᱟ, ᱵᱷᱟᱵᱽᱱᱟ ᱠᱮᱜᱼᱟ ᱞᱮ ᱡᱟᱦᱟᱸ ᱞᱮᱠᱟ ᱛᱮᱜᱮ ᱛᱚ ᱮᱦᱚᱵ ᱦᱩᱭᱩᱜᱼᱟ, ᱵᱟᱝ ᱮᱦᱚᱵ ᱞᱮᱠᱷᱟᱱ ᱥᱚᱨᱠᱟᱨ ᱛᱤᱥᱮ ᱮᱦᱚᱵᱟ, ᱛᱟᱨᱯᱚᱨᱮ ᱵᱚ ᱯᱟᱲᱦᱟᱜᱼᱟ, ᱚᱱᱟ ᱞᱮᱠᱷᱟᱱ ᱛᱚ ᱵᱟᱝ ᱦᱩᱭᱩᱜᱼᱟ᱾ ᱛᱟᱦᱞᱮ ᱜᱟᱨᱰᱤᱭᱟᱱ ᱠᱚ ᱡᱟᱦᱟᱸ ᱛᱤᱱᱟᱹᱜ ᱮᱰᱢᱤᱥᱚᱱ, ᱡᱮᱦᱮᱛᱩ ᱥᱮᱥᱟᱱ ᱛᱟᱞᱟᱨᱮ ᱱᱚᱣᱟ ᱫᱚ ᱮᱦᱚᱵ ᱮᱱᱟ, ᱚᱱᱟ ᱠᱷᱟᱹᱛᱤᱨ ᱛᱮ ᱚᱯᱷᱤᱥ ᱠᱚ ᱥᱟᱶ ᱨᱚᱯᱚᱲ ᱠᱟᱛᱮ ᱱᱳᱴᱤᱯᱷᱤᱠᱮᱥᱚᱱ ᱠᱚ ᱮᱢ ᱦᱚᱪᱚ ᱠᱮᱫ ᱞᱮᱭᱟ᱾ ᱮᱢ ᱠᱟᱛᱮ ᱞᱟᱹᱭ ᱠᱮᱜᱼᱟ ᱠᱚ, ᱯᱷᱟᱥᱴ ᱠᱟᱢ ᱯᱷᱟᱥᱴ ᱪᱟᱱᱥ, ᱢᱟᱱᱮ ᱚᱠᱚᱭ ᱞᱟᱦᱟᱭ ᱦᱤᱡᱩᱜᱼᱟ ᱚᱱᱠᱟ᱾ ᱡᱮᱦᱮᱛᱩ ᱱᱮᱥ ᱫᱚ ᱮᱛᱚᱦᱚᱵ ᱠᱟᱱᱟ ᱥᱮᱥᱟᱱ ᱛᱟᱞᱟᱨᱮ, ᱡᱷᱚᱛᱚ ᱜᱤᱫᱽᱨᱟᱹ ᱜᱮ ᱮᱴᱟᱜ ᱥᱠᱩᱞ ᱠᱚᱨᱮ ᱠᱚ ᱯᱟᱲᱦᱟᱜ ᱠᱟᱱ ᱛᱟᱦᱮᱸᱫ ᱠᱚ, ᱚᱱᱟ ᱫᱟᱨᱟᱭ ᱛᱮ ᱚᱱᱠᱟ ᱜᱮᱞᱮ ᱦᱟᱛᱟᱣ ᱟᱠᱟᱫ ᱠᱚᱣᱟ ᱱᱮᱥ ᱫᱚ᱾ ᱟᱨ ᱱᱚᱰᱮᱱᱟᱜ ᱫᱚ ᱦᱟᱸᱜ ᱴᱳᱴᱟᱞ ᱜᱮ ᱴᱨᱟᱭᱵᱮᱞ ᱰᱮᱵᱷᱞᱚᱯᱢᱮᱱᱴ ᱰᱤᱯᱟᱨᱴᱢᱮᱱᱴ, ᱡᱟᱦᱟᱸᱭ ᱠᱚ ᱜᱤᱫᱽᱨᱟᱹ ᱠᱚ ᱮᱰᱢᱤᱥᱚᱱ ᱮᱱᱟ, ᱩᱱᱠᱩ ᱨᱮᱱ ᱜᱟᱨᱰᱤᱭᱟᱱ ᱠᱚ ᱦᱚᱦᱚ ᱦᱩᱭ ᱮᱱᱟ᱾ ᱮᱦᱚᱵ ᱯᱮ ᱱᱤᱭᱟᱹ ᱜᱮ ᱞᱟᱹᱭᱟ, ᱢᱮᱱᱠᱷᱟᱱ ᱪᱮᱫ ᱦᱚᱸ ᱵᱟᱹᱱᱩᱜᱼᱟ, ᱪᱮᱫ ᱵᱚ ᱪᱤᱠᱟᱹᱭᱟ? ᱜᱟᱨᱰᱤᱭᱟᱱ ᱥᱟᱝ ᱨᱚᱯᱚᱲ ᱠᱟᱛᱮ ᱱᱚᱣᱟ ᱜᱮ ᱜᱚᱴᱟᱭᱮᱱᱟ ᱡᱮ ᱱᱤᱛᱚᱜ ᱛᱟᱦᱚᱞᱮ ᱜᱤᱫᱽᱨᱟᱹ ᱱᱚᱰᱮ ᱵᱚ ᱫᱚᱦᱚ ᱠᱚ ᱠᱷᱟᱱ ᱪᱮᱫ ᱵᱚ ᱡᱚᱢ ᱦᱚᱪᱚ ᱠᱚᱣᱟ, ᱪᱤᱠᱟᱹ ᱠᱟᱛᱮ ᱪᱮᱫ ᱵᱚ ᱪᱤᱠᱟᱹᱭᱟ? ᱚᱱᱟ ᱠᱷᱟᱹᱛᱤᱨ ᱜᱟᱨᱰᱤᱭᱟᱱ ᱴᱷᱮᱱ ᱠᱷᱚᱱ ᱞᱟᱹᱭ ᱦᱩᱭᱮᱱᱟ, 2-3 ᱢᱟᱥ ᱟᱯᱟᱛᱚᱛᱚ ᱡᱚᱢ ᱵᱟᱠᱷᱨᱟ ᱮᱢ ᱪᱟᱹᱞᱩ ᱦᱟᱛᱟᱲ ᱛᱟᱵᱚᱱ ᱯᱮ᱾ ᱜᱟᱨᱰᱤᱭᱟᱱ ᱡᱷᱚᱛᱚ ᱜᱮᱠᱚ ᱥᱟᱭ ᱠᱮᱜᱼᱟ᱾ ᱚᱱᱟ ᱞᱮᱠᱟᱛᱮ ᱜᱤᱫᱽᱨᱟᱹ ᱦᱚᱸ ᱟᱹᱜᱩ ᱦᱚᱴᱚ ᱨᱮᱱᱟᱜ ᱫᱤᱱ ᱞᱮ ᱴᱷᱟᱲᱚ ᱜᱚᱴᱟ ᱠᱮᱜᱼᱟ᱾ ᱜᱤᱫᱽᱨᱟᱹ ᱠᱚ ᱟᱹᱜᱩ ᱦᱚᱴᱚ ᱠᱟᱜ ᱠᱚᱣᱟ, ᱜᱤᱫᱽᱨᱟᱹ ᱞᱮ ᱫᱚᱦᱚ ᱠᱮᱫ ᱠᱚᱣᱟ᱾ ᱟᱫᱚ ᱠᱟᱛᱷᱟ ᱞᱮ ᱮᱢᱟᱫ ᱠᱚ, ᱟᱞᱮ ᱯᱟᱦᱴᱟ ᱠᱷᱚᱱ ᱞᱮ ᱞᱟᱹᱭ ᱞᱮᱜᱼᱟ, ᱢᱟᱪᱮᱫ ᱯᱟᱦᱴᱟ ᱠᱷᱚᱱ, ᱟᱞᱮ ᱞᱮ ᱪᱮᱥᱴᱟᱭᱟ 3 ᱪᱟᱸᱫᱚ ᱢᱩᱫᱽ ᱨᱮᱜᱮ ᱟᱞᱮ ᱴᱨᱟᱭᱵᱮᱞ ᱰᱮᱵᱷᱞᱚᱯᱢᱮᱱᱴ ᱰᱤᱯᱟᱨᱴᱢᱮᱱᱴ ᱡᱟᱦᱟᱸ ᱜᱚᱲᱚᱭ ᱮᱢᱚᱜᱼᱟ, ᱚᱱᱟ ᱡᱟᱦᱟᱸ ᱞᱮᱠᱟᱛᱮ ᱱᱚᱰᱮ ᱟᱹᱜᱩ ᱦᱩᱭᱩᱜᱼᱟ᱾ ᱟᱫᱚ ᱚᱱᱟ ᱫᱚ ᱦᱟᱸᱜ 3 ᱪᱟᱸᱫᱚ ᱦᱚᱸ ᱥᱚᱢᱚᱭ ᱠᱤᱱᱛᱩ ᱵᱟᱝ ᱞᱟᱜᱟᱣ ᱞᱮᱱᱟ᱾ ᱢᱟᱱᱮ ᱡᱟᱦᱟᱸ ᱞᱮᱠᱟ ᱠᱟᱹᱢᱤ ᱠᱚᱞᱮ ᱛᱚᱨᱟᱣ ᱤᱫᱤ ᱠᱮᱜᱼᱟ, ᱢᱚᱴᱟᱢᱩᱴᱤ ᱚᱠᱚᱭ ᱜᱟᱨᱰᱤᱭᱟᱱ ᱠᱚᱫᱚ 1 ᱪᱟᱸᱫᱚ ᱜᱮᱠᱚ ᱮᱢ ᱟᱠᱟᱫᱼᱟ, ᱚᱠᱚᱭ ᱠᱚᱫᱚ 2 ᱪᱟᱸᱫᱚ᱾ ᱦᱮᱸ, 2 ᱪᱟᱸᱫᱚ ᱢᱩᱫᱽ ᱨᱮᱜᱮ ᱠᱤᱱᱛᱩ ᱡᱷᱚᱛᱚᱱᱟᱜ ᱱᱚᱰᱮᱱᱟᱜ ᱜᱚᱲᱚ ᱥᱚᱯᱚᱦᱚᱫ ᱱᱩᱠᱩ ᱜᱤᱫᱽᱨᱟᱹ ᱠᱚ ᱧᱟᱢ ᱟᱠᱟᱫᱼᱟ ᱠᱚ᱾ ᱟᱨ ᱱᱚᱣᱟ ᱫᱚ ᱦᱟᱸᱜ ᱟᱥᱨᱚᱢ ᱦᱳᱥᱴᱮᱞ ᱠᱟᱱᱟ᱾ ᱚᱱᱟ ᱞᱮᱠᱟᱛᱮ ᱱᱩᱠᱩ ᱜᱤᱫᱽᱨᱟᱹ ᱱᱚᱰᱮ ᱫᱚ ᱱᱤᱛᱚᱜ ᱫᱚ ᱦᱟᱸᱜ ᱠᱳᱱᱳ ᱴᱟᱠᱟ ᱯᱩᱭᱥᱟᱹ ᱵᱟᱝ ᱮᱢ ᱦᱩᱭᱩᱜ ᱠᱟᱱ ᱛᱟᱠᱚᱣᱟ ᱡᱚᱢ ᱧᱩ ᱵᱟᱠᱷᱨᱟ ᱫᱚ᱾ ᱴᱨᱟᱭᱵᱮᱞ ᱰᱮᱵᱷᱞᱚᱯᱢᱮᱱᱴ ᱰᱤᱯᱟᱨᱴᱢᱮᱱᱴ ᱮ ᱮᱢ ᱟᱠᱟᱫᱼᱟ, ᱚᱱᱟ ᱛᱮᱜᱮ ᱱᱩᱠᱩᱣᱟᱜ ᱡᱚᱢ ᱧᱩ ᱫᱚ ᱱᱚᱰᱮ ᱪᱟᱹᱞᱩᱜ ᱠᱟᱱᱟ᱾ ᱱᱚᱣᱟ ᱦᱚᱸ ᱟᱸᱡᱚᱢ ᱟᱠᱟᱫ ᱟᱞᱮ, ᱛᱤᱱᱟᱹᱜ ᱴᱟᱜ ᱥᱟᱹᱨᱤ ᱦᱟᱸᱜ ᱠᱷᱟᱹᱞᱤ, ᱡᱮ ᱱᱩᱠᱩ ᱞᱟᱜᱟᱫ ᱥᱠᱩᱞ ᱵᱮᱜᱚᱨ ᱦᱚᱸ ᱟᱞᱟᱫᱟ ᱵᱷᱟᱵᱛᱮ ᱴᱤᱭᱩᱴᱚᱨ ᱠᱚ ᱱᱤᱭᱳᱜᱚᱜᱼᱟ᱾ ᱟᱫᱚ ᱛᱤᱥ ᱠᱚ ᱱᱤᱭᱳᱜᱚᱜᱼᱟ ᱦᱟᱸᱜ ᱵᱟᱞᱮ ᱞᱟᱹᱭ ᱫᱟᱲᱮᱭᱟᱜ ᱠᱟᱱᱟ᱾ ᱱᱤᱛᱚᱜ ᱫᱚ ᱦᱟᱸᱜ ᱟᱞᱮ ᱜᱮ ᱵᱷᱚᱞᱮᱱᱴᱟᱨᱤ ᱴᱤᱪᱟᱨ ᱟᱛᱮ ᱥᱮᱛᱟᱜ ᱟᱹᱭᱩᱵ ᱢᱤᱫᱴᱮᱱ ᱴᱤᱭᱩᱥᱚᱱ ᱞᱮ ᱠᱚᱨᱟᱣ ᱦᱚᱪᱚᱭᱮᱫᱼᱟ ᱞᱮ᱾ ᱟᱪᱪᱷᱟ, ᱟᱭᱢᱟ ᱥᱟᱨᱦᱟᱣ ᱜᱚᱢᱠᱮ, ᱱᱚᱜᱼᱚᱭ ᱡᱮ ᱯᱮ ᱪᱷᱩᱴᱟᱹᱣ ᱟᱠᱟᱱ ᱛᱟᱵᱚᱱ ᱜᱮᱭᱟ, ᱟᱭᱢᱟ ᱥᱟᱨᱦᱟᱣ ᱛᱟᱦᱮᱱ ᱠᱟᱱᱟ᱾ ᱥᱟᱨᱦᱟᱣ ᱜᱮ ᱟᱞᱮ ᱯᱟᱦᱴᱟ ᱠᱷᱚᱱ ᱦᱚᱸ᱾ ᱟᱨᱦᱚᱸ ᱠᱚ ᱦᱤᱡᱩᱜ ᱛᱟᱵᱚᱱᱟ ᱱᱚᱝᱠᱟ ᱜᱮ᱾ ᱦᱮᱸ, ᱟᱵᱚ ᱱᱚᱰᱮ ᱪᱮᱫ ᱠᱚ ᱥᱮᱬᱟᱭᱮᱫᱼᱟ, ᱪᱮᱫ ᱠᱚ ᱪᱤᱠᱟᱹᱭᱮᱫ, ᱵᱟᱵᱚ ᱪᱤᱠᱟᱹᱭᱮᱫ, ᱠᱤᱱᱛᱩ ᱟᱵᱚᱣᱟᱜ ᱠᱟᱛᱷᱟ ᱡᱟᱦᱟᱸ ᱠᱚ ᱩᱱᱟᱹᱜ ᱫᱤᱱᱤᱧ ᱞᱟᱹᱭ ᱟᱹᱜᱩ ᱟᱠᱟᱫ ᱯᱮᱭᱟ, ᱚᱱᱟ ᱥᱟᱹᱨᱤ ᱠᱟᱱᱟ ᱛᱚ? ᱴᱷᱤᱠ ᱜᱮᱭᱟ ᱛᱟᱦᱞᱮ, ᱦᱮᱸ᱾ ᱡᱮ ᱡᱟᱨ᱾ ᱪᱮᱫ ᱧᱩᱛᱩᱢ ᱛᱟᱢ? ᱥᱟᱹᱜᱩᱱ ᱴᱩᱰᱩ᱾ ᱚᱲᱟᱜ ᱫᱚ ᱱᱚᱛᱮ ᱠᱚᱭᱚᱜ ᱢᱮ, ᱦᱮᱸ? ᱟᱪᱪᱷᱟ, ᱟᱢ ᱫᱚ ᱛᱤᱱᱟᱹᱜ ᱠᱞᱟᱥ ᱨᱮᱢ ᱯᱟᱲᱦᱟᱜᱼᱟ? ᱟᱪᱪᱷᱟ, ᱦᱚᱲ ᱛᱮᱢ ᱯᱟᱲᱦᱟᱜ ᱠᱟᱱᱟ ᱛᱚ? ᱟᱵᱚ ᱦᱚᱲ ᱛᱮᱢ ᱯᱟᱲᱦᱟᱜ ᱠᱟᱱᱟ ᱥᱮ? ᱦᱮᱸ, ᱪᱮᱫᱠᱟ ᱨᱟᱹᱥᱠᱟᱹ ᱵᱩᱡᱷᱟᱹᱜ ᱠᱟᱱᱟ? ᱵᱷᱟᱜᱮ ᱜᱮ ᱵᱩᱡᱷᱟᱹᱜ ᱠᱟᱱᱟ ᱯᱟᱲᱦᱟᱣ ᱨᱮ? ᱵᱷᱟᱜᱮ ᱜᱮᱛᱚ? ᱫᱚᱢᱮ, ᱦᱮᱸ ᱥᱮ? ᱦᱚᱲ ᱛᱮᱜᱮ ᱠᱚ ᱨᱚᱲ ᱟᱵᱚᱱ ᱠᱟᱱᱟ ᱥᱮ? ᱦᱚᱲ ᱛᱮᱜᱮ ᱠᱚ ᱨᱚᱲ ᱮᱫᱟ ᱢᱟᱥᱴᱟᱨ ᱠᱚ, ᱦᱮᱸ ᱥᱮ? ᱦᱮᱸ, ᱟᱪᱪᱷᱟ, ᱟᱪᱪᱷᱟ, ᱠᱷᱩᱵ ᱵᱷᱟᱜᱮ᱾ ᱢᱟᱹᱭ, ᱟᱢᱟᱜ ᱧᱩᱛᱩᱢ? ᱵᱟᱵᱟ, ᱢᱩᱨᱢᱩ, ᱟᱹᱰᱤ ᱵᱷᱟᱜᱮ ᱛᱚ᱾ ᱚᱲᱟᱜ ᱫᱚ? ᱦᱮᱸ? ᱟᱪᱪᱷᱟ᱾ ᱦᱳᱭ, ᱟᱨ ᱚᱠᱟ ᱠᱞᱟᱥ ᱨᱮᱢ ᱯᱟᱲᱦᱟᱜᱼᱟ? ᱯᱤᱯᱤ ᱨᱮ ᱵᱟᱝ? ᱥᱟᱱᱛᱟᱲ ᱛᱮᱜᱮ ᱥᱮ? ᱟᱪᱪᱷᱟ, ᱠᱷᱩᱵ ᱵᱷᱟᱜᱮ ᱜᱮ᱾ ᱪᱮᱫᱠᱟ ᱨᱟᱹᱥᱠᱟᱹ ᱵᱩᱡᱷᱟᱹᱜ ᱠᱟᱱᱟ ᱛᱚ? ᱦᱮᱸ, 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 ᱠᱷᱩᱵ ᱵᱷᱟᱜᱮ, ᱠᱷᱩᱵ ᱵᱷᱟᱜᱮ, ᱦᱮᱸ᱾ ᱟᱹᱰᱤ ᱢᱟᱨᱟᱝ ᱦᱚᱲᱟᱜ ᱯᱮ, ᱦᱮᱸ, ᱟᱹᱰᱤ ᱢᱟᱨᱟᱝ᱾ ᱵᱟᱹᱵᱩ, ᱟᱢᱟᱜ ᱧᱩᱛᱩᱢ ᱪᱮᱫ ᱛᱟᱢ? ᱚᱱᱤᱛ ᱢᱟᱱᱰᱤ᱾ ᱟᱪᱪᱷᱟ, ᱚᱲᱟᱜ ᱫᱚ? ᱵᱷᱟᱜᱚᱞᱯᱩᱨ᱾ ᱟᱪᱪᱷᱟ, ᱟᱪᱪᱷᱟ, ᱟᱢ ᱫᱚ ᱚᱠᱟ ᱠᱞᱟᱥ ᱮᱢ ᱯᱟᱲᱦᱟᱜ ᱛᱟᱵᱚᱱᱟ? ᱯᱤᱯᱤ᱾ ᱯᱤᱯᱤ ᱨᱮ ᱵᱟᱝ? ᱥᱟᱱᱛᱟᱲ ᱛᱮᱜᱮ ᱛᱚ? ᱟᱹᱰᱤ ᱴᱷᱤᱠ ᱵᱩᱡᱷᱟᱹᱜ ᱠᱟᱱᱟ᱾ ᱪᱮᱫ ᱞᱮᱠᱟ ᱵᱩᱡᱷᱟᱹᱜ ᱠᱟᱱᱟ ᱯᱟᱲᱦᱟᱜ? ᱵᱷᱟᱜᱮ ᱜᱮ᱾ ᱟᱹᱰᱤ ᱨᱟᱹᱥᱠᱟᱹ, ᱨᱟᱹᱥᱠᱟᱹ ᱨᱟᱹᱥᱠᱤ, ᱦᱮᱸ ᱥᱮ? ᱚᱲᱟᱜ ᱠᱚ ᱩᱭᱦᱟᱹᱨᱚᱜ ᱠᱟᱱᱟ? ᱦᱚᱸ, ᱦᱚᱸ, ᱟᱪᱪᱷᱟ᱾ ᱵᱟᱹᱵᱩ, ᱟᱢᱟᱜ ᱧᱩᱛᱩᱢ? ᱟᱢᱟᱜ ᱧᱩᱛᱩᱢ? ᱥᱮᱨᱢᱟ ᱦᱟᱸᱥᱫᱟ, ᱵᱟᱝ? ᱥᱮ ᱟᱹᱰᱤ ᱢᱟᱨᱟᱝ ᱦᱟᱨᱟᱜ ᱛᱟᱵᱚᱱ ᱢᱮ, ᱦᱮᱸ? ᱟᱪᱪᱷᱟ, ᱚᱠᱟ ᱠᱞᱟᱥ? ᱯᱤᱯᱤ ᱨᱮ ᱵᱟᱝ? ᱚᱲᱟᱜ ᱫᱚ ᱚᱠᱟᱨᱮ ᱛᱟᱢ? ᱟᱪᱪᱷᱟ, ᱟᱪᱪᱷᱟ᱾ ᱚᱠᱟ ᱰᱤᱥᱴᱨᱤᱠᱴ? ᱯᱩᱨᱩᱞᱤᱭᱟᱹ, ᱦᱮᱸ? ᱯᱩᱨᱩᱞᱤᱭᱟᱹ᱾ ᱵᱟᱦ, ᱯᱩᱨᱩᱞᱤᱭᱟᱹ ᱠᱷᱚᱱ ᱦᱮᱡ ᱟᱠᱟᱱᱟ, ᱢᱟᱥᱮ? ᱨᱟᱹᱥᱠᱟᱹ ᱵᱩᱡᱷᱟᱹᱜ ᱠᱟᱱᱟ ᱛᱚ? ᱚᱲᱟᱜ ᱠᱚ ᱩᱭᱦᱟᱹᱨ ᱠᱟᱱᱟ ᱯᱟᱞᱮ? ᱚᱲᱟᱜ ᱠᱚ? ᱵᱟᱝ, ᱦᱮᱸ? ᱯᱟᱲᱦᱟᱜ ᱦᱩᱭᱩᱜᱼᱟ ᱛᱚ, ᱦᱮᱸ ᱥᱮ? ᱢᱟᱨᱟᱝ ᱩᱛᱟᱹᱨ ᱦᱚᱸᱢ ᱵᱮᱱᱟᱜᱼᱟ᱾ ᱪᱮᱞᱮᱢ ᱵᱮᱱᱟᱜᱼᱟ ᱦᱟᱯᱮᱱ ᱫᱤᱱ? ᱪᱮᱞᱮᱢ ᱵᱮᱱᱟᱜᱼᱟ ᱞᱟᱹᱭ ᱢᱮᱥᱮ? ᱦᱮᱸ, ᱵᱟᱲᱟᱭᱟᱢ? ᱢᱟᱨᱟᱝ ᱩᱛᱟᱹᱨ ᱦᱚᱲ ᱵᱮᱱᱟᱜ ᱢᱮ, ᱦᱮᱸ? ᱮᱠᱫᱚᱢ ᱟᱹᱰᱤ ᱢᱟᱨᱟᱝ ᱚᱯᱷᱤᱥᱟᱨ ᱵᱮᱱᱟᱜ ᱢᱮ, ᱦᱮᱸ ᱥᱮ? ᱟᱪᱪᱷᱟ, ᱠᱷᱩᱵ ᱵᱷᱟᱜᱮ ᱜᱮ, ᱦᱮᱸ? ᱴᱷᱤᱠ, ᱴᱷᱤᱠ᱾ ᱫᱟᱠᱟ ᱡᱚᱢ ᱪᱟᱞᱟᱜ ᱠᱟᱱᱟ ᱚᱲᱟᱜ᱾ ᱚᱸᱰᱮ ᱦᱮᱡ ᱟᱠᱟᱱᱟ᱾ ᱱᱚᱰᱮ ᱫᱟᱠᱟ ᱢᱮᱱᱟᱜᱼᱟ᱾ ᱚᱸᱰᱮ ᱵᱚᱱ ᱧᱮᱞᱮᱫ ᱠᱚᱣᱟ ᱱᱚᱜᱼᱚᱭ ᱟᱹᱰᱤ ᱴᱷᱤᱠ ᱱᱚᱜᱼᱚᱭ ᱫᱩᱲᱩᱵ ᱟᱠᱟᱱᱟ ᱠᱚ᱾ ᱚᱸᱰᱮ ᱪᱮᱫ ᱛᱤᱠᱤᱱ ᱥᱟᱶᱛᱮ ᱢᱮᱱᱟᱜ ᱛᱟᱠᱚᱣᱟ? ᱫᱟᱠᱟ᱾ ᱱᱩᱠᱩ, ᱦᱮᱸ? ᱫᱩᱲᱩᱵ ᱠᱟᱱᱟ ᱯᱮ? ᱵᱟᱦ᱾ ᱢᱤᱫ ᱥᱟᱸᱜᱮ ᱜᱮ, ᱟᱹᱰᱤ ᱥᱟᱸᱜᱮ᱾ ᱫᱟᱠᱟ ᱠᱚ ᱟᱹᱜᱩᱭᱮᱫᱟ ᱥᱮ? ᱨᱮᱸᱜᱮᱡ ᱠᱟᱱᱟ? ᱴᱷᱤᱠ ᱜᱮᱭᱟ, ᱟᱹᱰᱤ ᱪᱮᱫ ᱩᱛᱩ? ᱪᱮᱫ ᱩᱛᱩ? ᱡᱤᱞ ᱩᱛᱩ, ᱦᱮᱸ ᱥᱮ? ᱵᱟᱦ, ᱟᱹᱰᱤ ᱵᱷᱟᱹᱜᱤ ᱯᱮ ᱱᱚᱜᱼᱚᱭ ᱪᱮᱫ ᱯᱮ ᱡᱚᱢ ᱮᱫᱟ, ᱦᱮᱸ ᱥᱮ? ᱡᱤᱞ ᱩᱛᱩ ᱟᱪᱪᱷᱟ? ᱪᱟᱴᱱᱤ, ᱵᱟᱦ᱾ ᱡᱚᱢ ᱯᱮ, ᱦᱮᱸ? ᱡᱤᱞ ᱩᱛᱩ ᱦᱚᱸᱜᱼᱚᱭ ᱟᱹᱰᱤ ᱴᱷᱤᱠ ᱠᱚ ᱡᱚᱢ ᱮᱫᱟ, ᱨᱟᱹᱥᱠᱟᱹ ᱜᱮ ᱢᱤᱫ ᱥᱟᱶᱛᱮ ᱡᱚᱢ ᱨᱟᱹᱥᱠᱟᱹ ᱵᱩᱡᱷᱟᱹᱜ ᱠᱟᱱᱟ ᱥᱮ? ᱢᱤᱫ ᱥᱟᱶᱛᱮ, ᱦᱮᱸ? ᱫᱤᱱ ᱦᱤᱞᱳᱜ ᱜᱮ᱾ ᱵᱟᱦ, ᱵᱷᱟᱹᱜᱤ ᱜᱮ᱾ ᱵᱟᱥᱚᱱᱛᱤ ᱫᱤᱫᱤᱢᱩᱱᱤ ᱵᱚᱱ ᱧᱟᱢ ᱟᱠᱟᱫᱮᱭᱟ ᱱᱚᱰᱮ᱾ ᱫᱤᱫᱤᱢᱩᱱᱤ, ᱫᱤᱱ ᱜᱮᱛᱚ ᱱᱚᱝᱠᱟ ᱜᱮᱠᱚ ᱡᱚᱢᱟ ᱢᱤᱫ ᱥᱟᱝ ᱛᱮᱜᱮ, ᱦᱮᱸ ᱥᱮ? ᱦᱮᱸ, ᱢᱤᱫ ᱥᱟᱝ ᱛᱮᱜᱮ᱾ ᱢᱤᱫ ᱥᱟᱝ ᱛᱮᱜᱮ ᱛᱚ? ᱟᱪᱪᱷᱟ, ᱟᱪᱪᱷᱟ᱾ ᱟᱨ ᱱᱚᱣᱟ ᱟᱹᱭᱩᱵ ᱫᱚ ᱛᱤᱨᱮ ᱠᱚ ᱡᱚᱢᱟ? ᱦᱮᱸ, ᱟᱹᱭᱩᱵ ᱫᱚ 9ᱴᱟ᱾ 9ᱴᱟ ᱵᱟᱝ? ᱦᱮᱸ, 9ᱴᱟ ᱨᱮ ᱴᱤᱭᱩᱥᱚᱱ ᱪᱷᱩᱴᱤᱜᱼᱟ᱾ ᱱᱩᱠᱩ ᱠᱟᱹᱴᱤᱡ ᱠᱟᱹᱴᱤᱡ ᱜᱮᱭᱟ ᱠᱚ ᱜᱤᱫᱽᱨᱟᱹ, ᱱᱩᱠᱩ ᱚᱱᱠᱟ ᱚᱥᱩᱵᱤᱫᱷᱟ ᱵᱟᱝ ᱦᱩᱭᱩᱜ ᱠᱟᱱᱟ? ᱵᱟᱝ, ᱚᱥᱩᱵᱤᱫᱷᱟ ᱫᱚ ᱵᱟᱝ ᱦᱩᱭᱩᱜ ᱠᱟᱱᱟ᱾ ᱠᱟᱨᱚᱱ ᱜᱤᱛᱤᱞ ᱜᱟᱥᱟᱣ ᱨᱮᱱᱟᱜ ᱜᱚᱴᱟ ᱜᱮ ᱴᱮᱯ ᱵᱟᱹᱭᱥᱟᱹᱣ ᱢᱮᱱᱟᱜᱼᱟ, ᱚᱱᱟ ᱠᱚᱫᱚ ᱵᱟᱝ ᱚᱥᱩᱵᱤᱫᱷᱟ᱾ ᱟᱪᱪᱷᱟ, ᱟᱪᱪᱷᱟ, ᱟᱪᱪᱷᱟ᱾ ᱱᱚᱜᱼᱚᱭ ᱡᱮ ᱢᱤᱫᱴᱟᱝ ᱠᱚ ᱩᱭᱦᱟᱹᱨ ᱮᱫᱟ, ᱚᱲᱟᱜ ᱠᱚ ᱩᱭᱦᱟᱹᱨ ᱜᱮᱭᱟ, ᱩᱱᱠᱩ ᱵᱟᱠᱛᱚ ᱠᱚ, ᱱᱚᱣᱟ ᱫᱚ ᱟᱹᱰᱤ ᱢᱟᱨᱟᱝ ᱠᱟᱹᱢᱤ ᱠᱟᱱᱟ᱾ ᱮᱱᱠᱷᱟᱱ ᱪᱤᱠᱟᱹ ᱠᱟᱛᱮ ᱯᱮ ᱚᱱᱟ ᱯᱩᱭᱞᱩ ᱯᱩᱭᱞᱩ ᱫᱚ ᱟᱹᱰᱤ ᱜᱟᱱ ᱠᱚ ᱩᱭᱦᱟᱹᱨ ᱞᱮᱫᱟ᱾ ᱦᱮᱸ᱾ ᱟᱫᱚ ᱩᱱ ᱥᱚᱢᱚᱭ ᱫᱚ ᱯᱟᱲᱦᱟᱣ ᱠᱷᱚᱱ ᱫᱚ ᱪᱟᱯ ᱠᱚᱫᱚ ᱵᱟᱝ ᱦᱩᱭ ᱞᱮᱱᱟ, ᱩᱱ ᱥᱚᱢᱚᱭ ᱫᱚ ᱡᱟᱛᱮ ᱱᱚᱰᱮ ᱠᱚ ᱛᱟᱦᱮᱸ ᱫᱟᱲᱮᱭᱟᱜ ᱢᱟ, ᱚᱱᱠᱟ ᱜᱮ ᱵᱷᱩᱞᱟᱹᱣ ᱵᱟᱲᱟ ᱦᱩᱭᱱᱟ᱾ ᱦᱮᱸ, ᱦᱮᱸ᱾ ᱱᱚᱜᱼᱚᱭ ᱡᱮ ᱢᱤᱫ ᱥᱟᱝ ᱛᱮᱠᱚ ᱡᱚᱢ ᱮᱫᱟ, ᱮᱠᱫᱚᱢ, ᱮᱠᱫᱚᱢ ᱟᱹᱰᱤ ᱴᱷᱤᱠ ᱠᱚ ᱨᱟᱹᱥᱠᱟᱹ ᱥᱟᱺᱦᱤᱡ ᱠᱚ ᱡᱚᱢ ᱮᱫᱟ, ᱦᱮᱸ ᱥᱮ? ᱫᱤᱱ ᱦᱤᱞᱳᱜ ᱜᱮ᱾ ᱦᱮᱸ, ᱟᱹᱰᱤ ᱴᱷᱤᱠ ᱜᱮ ᱵᱩᱡᱷᱟᱹᱜ ᱠᱟᱱᱟ᱾ ᱡᱟᱦᱟᱸ ᱠᱚᱯᱮ ᱛᱟᱦᱮᱱ ᱠᱟᱱᱟ, ᱩᱱᱠᱩ ᱦᱚᱸᱛᱚ ᱟᱹᱰᱤ ᱴᱷᱤᱠ ᱠᱚ ᱵᱩᱡᱷᱟᱹᱣ ᱮᱫᱟ᱾ ᱟᱪᱪᱷᱟ, ᱟᱪᱪᱷᱟ, ᱠᱷᱩᱵ ᱵᱷᱟᱜᱮ ᱜᱮ᱾ ᱱᱚᱜᱼᱚᱭ ᱱᱚᱣᱟ ᱫᱚ ᱠᱟᱱᱟ ᱦᱳᱥᱴᱮᱞ, ᱡᱟᱦᱟᱸ ᱫᱚ ᱩᱱ ᱢᱟᱨᱟᱝ ᱵᱤᱞᱰᱤᱝ, ᱱᱚᱣᱟ ᱠᱚᱨᱮ ᱠᱚ ᱛᱟᱦᱮᱱ ᱠᱟᱱ ᱛᱟᱵᱚᱱᱟ ᱯᱟᱹᱴᱷᱩᱣᱟᱹ ᱠᱚ᱾ ᱥᱟᱹᱨᱤᱜᱮ ᱟᱹᱰᱤ ᱜᱚᱨᱚᱵᱽ ᱟᱱᱟᱜ ᱠᱟᱱ ᱜᱮᱭᱟ᱾ ᱥᱟᱱᱛᱟᱲᱤ ᱛᱮ ᱱᱚᱜᱼᱚᱭ ᱡᱮ ᱠᱚ ᱞᱟᱯᱷᱟᱝ ᱥᱮᱫ ᱠᱚ ᱪᱟᱞᱟᱜ ᱠᱟᱱ ᱛᱟᱵᱚᱱᱟ, ᱥᱮᱪᱮᱫᱚᱜ ᱠᱟᱱᱟ ᱠᱚ, ᱱᱚᱣᱟ ᱫᱚ ᱱᱚᱜᱼᱚᱭ ᱡᱮ ᱢᱟᱨᱟᱝ ᱢᱟᱨᱟᱝ ᱥᱚᱨᱠᱟᱨᱤ ᱥᱮᱫ ᱠᱷᱚᱱ ᱦᱚᱸ ᱱᱚᱣᱟ ᱜᱚᱲᱚ ᱥᱚᱯᱚᱦᱚᱫ ᱧᱟᱢ ᱠᱟᱛᱮ ᱱᱚᱜᱼᱚᱭ ᱡᱮ ᱠᱚ ᱞᱟᱦᱟ ᱦᱤᱡᱩᱜ ᱠᱟᱱ ᱛᱟᱵᱚᱱᱟ, ᱟᱹᱰᱤ ᱜᱚᱨᱚᱵᱽ ᱟᱹᱭᱠᱟᱹᱜ ᱠᱟᱱᱟ᱾ ᱡᱟᱦᱟᱸ ᱫᱚ ᱡᱟᱱᱟᱢ ᱟᱲᱟᱝ ᱥᱟᱱᱛᱟᱲ ᱛᱮ ᱟᱠᱚ ᱞᱮᱠᱟ ᱠᱟᱛᱮ ᱠᱚ ᱱᱚᱜᱼᱚᱭ ᱠᱚ ᱯᱟᱲᱦᱟᱜᱼᱟ, ᱥᱮᱪᱮᱫᱚᱜ ᱛᱮᱠᱚ ᱞᱟᱯᱷᱟᱝ ᱥᱮᱪᱮᱫ ᱥᱮ ᱦᱟᱢᱮᱴ ᱛᱮ ᱚᱱᱟ ᱢᱟᱨᱟᱝ ᱡᱟᱭᱜᱟ ᱨᱮᱠᱚ ᱪᱟᱞᱟᱜ ᱛᱟᱵᱚᱱᱟ᱾ ᱱᱚᱣᱟ ᱫᱚ ᱟᱹᱰᱤ ᱜᱚᱨᱚᱵᱽ ᱟᱱᱟᱜ ᱠᱟᱱ ᱜᱮᱭᱟ᱾ ᱱᱚᱜᱼᱚᱭ ᱵᱚᱱ ᱧᱮᱞ ᱮᱫᱟ, ᱢᱟᱨᱟᱝ ᱢᱟᱨᱟᱝ ᱚᱲᱟᱜ ᱠᱚ ᱠᱟᱱᱟ, ᱱᱚᱣᱟ ᱨᱮᱠᱚ ᱛᱟᱦᱮᱱ ᱠᱟᱱ ᱛᱟᱵᱚᱱᱟ ᱢᱟᱪᱮᱫ ᱢᱟᱪᱮᱛᱟᱹᱱᱤ ᱠᱚ ᱥᱟᱶᱛᱮ ᱯᱟᱹᱴᱷᱩᱣᱟᱹ ᱠᱚ᱾ ᱱᱚᱜᱼᱚᱭ ᱡᱮ ᱢᱤᱫ ᱨᱤᱦᱤᱴ ᱱᱚᱜᱼᱚᱭ ᱠᱚ ᱯᱟᱲᱦᱟᱜ ᱠᱟᱱᱟ, ᱢᱤᱫ ᱥᱟᱶ ᱛᱮᱠᱚ ᱛᱟᱦᱮᱱ ᱠᱟᱱᱟ, ᱢᱤᱫ ᱥᱟᱶᱛᱮ ᱱᱚᱜᱼᱚᱭ ᱠᱚ ᱡᱚᱢ ᱧᱩᱭᱮᱫᱟ, ᱢᱤᱫ ᱥᱟᱶ ᱛᱮᱜᱮ ᱱᱚᱜᱼᱚᱭ ᱥᱟᱱᱟᱢ ᱠᱚᱜᱮ ᱢᱤᱫ ᱛᱮ ᱟᱹᱰᱤ ᱱᱟᱯᱟᱭ ᱟᱹᱭᱠᱟᱹᱜ ᱠᱟᱱᱟ, ᱱᱟᱯᱟᱭ ᱜᱚᱨᱚᱵᱽ ᱨᱮᱭᱟᱜ ᱠᱟᱛᱷᱟ ᱠᱟᱱ ᱜᱮᱭᱟ᱾ ᱢᱤᱫᱴᱟᱝ ᱱᱚᱜᱼᱚᱭ ᱵᱚᱱ ᱧᱟᱢ ᱟᱠᱟᱫᱮᱭᱟ ᱫᱤᱫᱤᱢᱩᱱᱤ, ᱥᱩᱨ ᱨᱮᱜᱮ ᱚᱲᱟᱜ ᱛᱟᱭ ᱦᱟᱸᱜ᱾ ᱱᱚᱰᱮ ᱥᱟᱱᱛᱟᱲᱤ ᱢᱤᱰᱤᱭᱟᱢ ᱥᱠᱩᱞ ᱪᱟᱞᱟᱜ ᱠᱟᱱᱟ᱾ ᱱᱚᱣᱟ ᱨᱮ ᱱᱚᱜᱼᱚᱭ ᱡᱮ ᱜᱚᱲᱚ ᱥᱚᱯᱚᱦᱚᱫ, ᱥᱤᱧ ᱧᱤᱫᱟᱹ ᱜᱮ ᱱᱚᱰᱮ ᱜᱮ ᱛᱤᱱ ᱚᱠᱛᱚ ᱨᱮᱜᱮ ᱦᱚᱭᱛᱳ ᱚᱠᱛᱚ ᱱᱟᱹᱯᱤᱛ ᱱᱚᱰᱮ ᱜᱮ ᱦᱤᱡᱩᱜᱼᱟᱭ, ᱦᱮᱡ ᱠᱟᱛᱮ ᱱᱚᱰᱮᱱᱟᱜ ᱡᱟᱦᱟᱸ ᱵᱩᱜᱤ ᱵᱟᱹᱲᱤᱡ ᱱᱚᱣᱟ ᱠᱚᱫᱚ ᱧᱮᱞ ᱤᱫᱤ ᱜᱮᱭᱟᱭ᱾ ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ, ᱱᱚᱰᱮᱱᱟᱜ ᱡᱟᱦᱟᱸ ᱥᱟᱱᱛᱟᱲᱤ ᱢᱤᱰᱤᱭᱟᱢ ᱪᱟᱞᱟᱜ ᱠᱟᱱ ᱫᱚ, ᱟᱯᱮ ᱚᱲᱟᱜ ᱠᱷᱚᱱ ᱫᱚ ᱛᱤᱱᱟᱹᱜ, ᱢᱟᱱᱮ ᱱᱚᱰᱮ ᱠᱷᱚᱱ ᱚᱲᱟᱜ ᱫᱚ ᱛᱤᱱ ᱥᱟᱺᱜᱤᱧᱟ? ᱟᱭᱳ ᱵᱟᱵᱟ ᱚᱲᱟᱜ ᱫᱚ ᱢᱮᱱ ᱞᱮᱠᱷᱟᱱ 4-5 ᱠᱤᱞᱳᱢᱤᱴᱟᱨ ᱜᱟᱱ ᱦᱩᱭᱩᱜᱼᱟ᱾ ᱟᱪᱪᱷᱟ, ᱦᱮᱸ᱾ ᱡᱟᱶᱟᱭ ᱚᱲᱟᱜ ᱛᱤᱧ ᱫᱚ ᱱᱟᱨᱟᱭᱚᱱᱜᱚᱲ ᱛᱷᱟᱱᱟ᱾ ᱟᱪᱪᱷᱟ, ᱛᱟᱦᱞᱮ ᱱᱚᱜᱼᱚᱭ ᱡᱮ ᱱᱚᱣᱟ ᱦᱳᱥᱴᱮᱞ ᱠᱚ ᱦᱩᱭᱩᱜ ᱠᱟᱱᱟ, ᱦᱩᱭ ᱠᱟᱱᱟ, ᱱᱚᱰᱮ ᱯᱟᱹᱴᱷᱩᱣᱟᱹ ᱠᱚ ᱦᱮᱱᱟᱜ ᱟᱠᱟᱫ ᱠᱚᱣᱟ, ᱥᱟᱶᱛᱮ ᱱᱚᱰᱮ ᱚᱞᱚᱜ ᱯᱟᱲᱦᱟᱣ ᱪᱟᱞᱟᱜ ᱠᱟᱱᱟ, ᱱᱚᱣᱟ ᱨᱮ ᱟᱢ ᱪᱮᱫᱠᱟ ᱜᱚᱲᱚ ᱥᱚᱯᱚᱦᱚᱫ ᱢᱮᱱᱟᱜ ᱢᱮᱭᱟ? ᱜᱚᱲᱚ ᱥᱚᱯᱚᱦᱚᱫ ᱫᱚ ᱱᱚᱝᱠᱟ ᱫᱚ ᱱᱟᱦᱟᱜ ᱢᱟᱲᱟᱝ ᱠᱷᱚᱱ ᱜᱮ ᱦᱮᱡ ᱪᱟᱞᱟᱣ ᱜᱮ ᱤᱧᱟᱹᱜ ᱥᱟᱶᱛᱟ ᱨᱮᱱᱟᱜ ᱠᱟᱱᱟ ᱛᱚ᱾ ᱦᱮᱸ, ᱦᱮᱸ᱾ ᱟᱨᱤᱧ ᱠᱟᱹᱢᱤᱭᱟ᱾ ᱟᱨ ᱱᱚᱜᱼᱚᱭ ᱡᱮ ᱢᱤᱫᱴᱮᱱ ᱯᱟᱹᱴᱷᱩᱣᱟᱹ ᱠᱚᱢ ᱧᱮᱞ ᱠᱮᱫ ᱠᱚᱣᱟ ᱛᱮᱦᱮᱧ ᱠᱟᱹᱴᱤᱡ ᱠᱟᱹᱴᱤᱡ ᱠᱚ ᱢᱟᱹᱭ ᱠᱚ ᱵᱟᱹᱵᱩ ᱠᱚᱠᱚ ᱯᱟᱲᱦᱟᱜ ᱠᱟᱱᱟ, ᱟᱢ ᱪᱮᱫ ᱞᱮᱠᱟᱢ ᱟᱴᱠᱟᱨ ᱠᱮᱫᱟ? ᱦᱮᱸ, ᱱᱩᱠᱩ ᱧᱮᱞᱛᱮ, ᱢᱟᱱᱮ ᱤᱧᱟᱹᱜ ᱜᱤᱫᱽᱨᱟᱹ ᱩᱢᱮᱨᱤᱧ ᱩᱭᱦᱟᱹᱨ ᱠᱮᱜᱼᱟ᱾ ᱟᱨ ᱟᱹᱰᱤ ᱵᱮᱥ ᱤᱧ ᱧᱮᱞᱮᱫ ᱠᱚᱣᱟ, ᱟᱹᱰᱤ ᱠᱚ, ᱢᱟᱱᱮ ᱜᱮᱱᱮᱡ ᱜᱮᱱᱮᱡ ᱠᱚ ᱛᱟᱲᱟᱢ ᱵᱟᱲᱟᱭ ᱫᱟᱠᱚ, ᱵᱮᱥ ᱠᱚ ᱧᱮᱞᱚᱜ ᱠᱟᱱᱟ᱾ ᱦᱮᱸ᱾ ᱢᱟᱱᱮ ᱟᱢ ᱜᱤᱫᱽᱨᱟᱹ ᱩᱢᱮᱨ ᱨᱮᱭᱟᱜ ᱠᱟᱛᱷᱟ ᱜᱮᱢ ᱩᱭᱦᱟᱹᱨᱟ, ᱱᱚᱰᱮᱢ ᱦᱮᱡ ᱞᱮᱱᱠᱷᱟᱱ ᱜᱮ ᱡᱟᱦᱟᱸᱭ ᱜᱮᱠᱚ ᱦᱤᱡᱩᱜᱼᱟ, ᱡᱟᱦᱟᱸᱭ ᱜᱮᱠᱚ ᱦᱤᱡᱩᱜᱼᱟ, ᱟᱫᱚᱧ ᱩᱭᱦᱟᱹᱨ ᱜᱚᱫ ᱠᱮᱫᱟ, ᱤᱧ ᱦᱚᱸ ᱱᱚᱝᱠᱟ ᱜᱮ ᱱᱚᱰᱮ ᱜᱮ ᱛᱟᱦᱮᱱ ᱠᱟᱱᱟ, ᱞᱟᱹᱭ ᱛᱟᱦᱮᱱ ᱠᱟᱱᱟ ᱡᱮ ᱱᱚᱰᱮ ᱫᱚ ᱦᱮᱡ ᱜᱟᱱᱚᱜᱼᱟ ᱛᱚ, ᱡᱟᱦᱟᱸᱭ ᱠᱚ ᱡᱩᱫᱤ ᱦᱚᱭᱛᱳ ᱱᱚᱝᱠᱟᱱᱟᱜ ᱧᱮᱯᱮᱞ ᱞᱮᱠᱟ ᱠᱟᱛᱮ ᱦᱤᱡᱩᱜ ᱟᱠᱚ, ᱢᱟᱥᱴᱟᱨ ᱞᱟᱹᱭ ᱠᱟᱛᱮ ᱦᱚᱭᱛᱳ ᱠᱚ ᱦᱮᱡ ᱫᱟᱲᱮᱭᱟᱜ ᱜᱮᱭᱟ᱾ ᱚᱱᱠᱟ ᱡᱟᱦᱟᱱ ᱟᱵᱚᱣᱟᱜ ᱢᱟ ᱚᱱᱠᱟ ᱯᱨᱳᱜᱨᱟᱢ ᱛᱟᱦᱮᱱ ᱜᱮᱭᱟ᱾ ᱛᱮᱦᱮᱧ ᱡᱮᱢᱚᱱ ᱨᱟᱢᱫᱟᱥ ᱴᱩᱰᱩ ᱨᱟᱹᱥᱠᱟᱹ ᱦᱟᱜ ᱡᱟᱱᱟᱢ ᱢᱟᱦᱟ ᱠᱟᱱᱟ᱾ ᱦᱮᱸ᱾ ᱦᱮᱸ, ᱚᱱᱠᱟ ᱟᱨᱚ ᱜᱟᱹᱠᱷᱩᱲᱤᱭᱟᱹ ᱠᱚᱣᱟᱜ ᱡᱟᱱᱟᱢ ᱢᱟᱦᱟ ᱡᱩᱫᱤ ᱢᱟᱱᱟᱣᱟ ᱵᱟ ᱡᱟᱦᱟᱱᱟᱜ ᱜᱮ ᱡᱩᱫᱤ ᱛᱟᱦᱮᱱ ᱛᱟᱵᱚᱱᱟ, ᱚᱱᱠᱟ ᱦᱤᱡᱩᱜ ᱟᱹᱧ ᱟᱨ ᱦᱮᱡ ᱠᱟᱛᱮ ᱛᱮᱦᱮᱧ ᱟᱹᱰᱤ ᱵᱮᱥᱤᱧ ᱵᱩᱡᱷᱟᱹᱣ ᱠᱮᱫᱟ᱾ ᱡᱚᱠᱷᱚᱱ ᱯᱳᱭᱞᱳ ᱢᱤᱫ ᱫᱚᱢ ᱤᱧ ᱦᱮᱡ ᱞᱮᱱᱟ, ᱩᱱᱫᱚ ᱠᱷᱟᱹᱞᱤ ᱠᱟᱹᱢᱤ ᱜᱮ ᱪᱟᱞᱟᱜ ᱠᱟᱱ ᱛᱟᱦᱮᱸᱫ᱾ ᱟᱨ ᱛᱮᱦᱮᱧ ᱫᱚ ᱫᱚᱢᱮ ᱨᱟᱹᱥᱠᱟᱹ, ᱢᱟᱱᱮ ᱟᱹᱰᱤ ᱰᱷᱮᱨ ᱨᱟᱹᱥᱠᱟᱹᱧ ᱵᱩᱡᱷᱟᱹᱣ ᱮᱫᱟ᱾ ᱨᱟᱹᱥᱠᱟᱹ ᱢᱟᱱᱮ ᱩᱱᱠᱩ ᱧᱮᱞ ᱛᱮᱜᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱞᱟᱭᱤᱱ ᱛᱮᱠᱚ ᱛᱤᱸᱜᱩᱭᱮᱱᱟ ᱟᱨ ᱠᱚ ᱡᱚᱦᱟᱨᱟᱜ ᱞᱮᱭᱟ, ᱟᱛᱟᱝ ᱫᱟᱨᱟᱢ ᱠᱮᱫ ᱞᱮᱭᱟ ᱠᱚ᱾ ᱦᱮᱸ, ᱚᱱᱟ ᱟᱹᱰᱤ ᱱᱟᱯᱟᱭᱤᱧ ᱵᱩᱡᱷᱟᱹᱣ ᱠᱮᱫᱟ᱾ ᱱᱚᱜᱼᱚᱭ ᱡᱮ ᱥᱮᱢᱞᱮᱫᱟᱜ ᱡᱟᱦᱟᱸ ᱞᱟᱹᱲᱦᱟᱹᱭ ᱠᱟᱱᱟ, ᱯᱷᱮᱰᱟᱛ ᱠᱷᱚᱱ ᱥᱮᱢᱞᱮᱫ ᱫᱚᱭ ᱞᱟᱹᱲᱦᱟᱹᱭ ᱠᱟᱫ ᱜᱮᱭᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱱᱚᱣᱟ ᱫᱚ ᱟᱭᱟᱜ ᱯᱟᱹᱨᱥᱤ ᱞᱟᱜᱟᱫ, ᱟᱭᱟᱜ ᱟᱲᱟᱝ ᱞᱟᱜᱟᱫ, ᱟᱭᱟᱜ ᱢᱟᱱᱮ ᱟᱡ ᱞᱮᱠᱟ ᱠᱟᱛᱮ ᱵᱟᱧᱪᱟᱜ ᱞᱟᱜᱟᱫ, ᱥᱟᱱᱛᱟᱲ ᱞᱮᱠᱟ ᱠᱟᱛᱮ, ᱱᱚᱣᱟ ᱨᱮ ᱱᱚᱣᱟ ᱦᱚᱸ ᱢᱤᱫᱴᱟᱝ ᱠᱟᱱᱟ᱾ ᱱᱚᱣᱟ ᱪᱮᱫᱠᱟᱢ ᱵᱩᱡᱷᱟᱹᱣᱟ? ᱱᱚᱣᱟ ᱦᱚᱸ ᱱᱚᱝᱠᱟ ᱡᱮ ᱱᱚᱜᱼᱚᱭ ᱠᱟᱹᱢᱤ ᱠᱚ ᱦᱩᱭᱩᱜ ᱠᱟᱱ ᱛᱟᱵᱚᱱᱟ ᱜᱚᱴᱟ ᱟᱵᱚᱣᱟᱜ ᱥᱟᱶᱛᱟ ᱨᱮᱱᱟᱜ, ᱱᱚᱣᱟ ᱦᱚᱸ ᱟᱹᱰᱤ ᱵᱮᱥᱤᱧ ᱤᱭᱟᱹᱭᱮᱫᱟ᱾ ᱟᱢ ᱫᱚ ᱢᱤᱫᱴᱟᱝ ᱥᱮᱢᱞᱮᱫ ᱨᱤᱱᱤᱡ ᱠᱟᱹᱢᱤᱭᱟᱹ ᱠᱟᱱᱟᱢ, ᱥᱮᱢᱞᱮᱫ ᱨᱤᱱᱤᱡ ᱠᱟᱹᱢᱤᱭᱟᱹ ᱞᱮᱠᱟ ᱠᱟᱛᱮ ᱟᱢ ᱪᱮᱫ ᱮᱢ, ᱢᱟᱱᱮ ᱪᱮᱫ ᱠᱟᱢ ᱵᱩᱡᱷᱟᱹᱣ ᱮᱫᱟ ᱱᱤᱛᱚᱜ ᱱᱚᱜᱼᱚᱭ ᱡᱮ ᱥᱟᱱᱛᱟᱲᱤ ᱢᱤᱰᱤᱭᱟᱢ ᱨᱮᱭᱟᱜ ᱠᱟᱛᱷᱟ ᱥᱮᱢᱞᱮᱫ ᱦᱚᱸ ᱞᱟᱹᱭ ᱠᱮᱫᱟ, ᱥᱟᱶᱛᱮ ᱥᱟᱱᱟᱢ ᱦᱚᱲ ᱠᱚᱣᱟᱜ ᱜᱮ ᱜᱚᱲᱚ ᱢᱮᱱᱟᱜ ᱟᱠᱟᱫᱟ, ᱟᱹᱰᱤ ᱜᱚᱴᱟᱝ ᱜᱟᱛᱮ ᱜᱟᱶᱛᱟ ᱠᱚᱣᱟᱜ ᱜᱮ᱾ ᱦᱮᱸ, ᱜᱚᱲᱚ ᱢᱮᱱᱟᱜᱼᱟ᱾ ᱚᱱᱟ ᱩᱱᱠᱩ ᱠᱚ ᱤᱧ ᱛᱚᱨᱚᱯ ᱠᱷᱚᱱ ᱫᱚ, ᱩᱱᱠᱩ ᱜᱚᱢᱠᱮ ᱠᱚᱫᱚ ᱤᱧᱟᱹᱜ ᱛᱚᱨᱚᱯ ᱠᱷᱚᱱ ᱫᱚ ᱞᱟᱥᱟᱲᱦᱮᱫ ᱡᱚᱦᱟᱨ᱾ ᱟᱨ ᱟᱹᱰᱤ ᱟᱹᱰᱤᱧ ᱥᱟᱨᱦᱟᱣ ᱠᱚᱣᱟ ᱡᱮ ᱟᱵᱚ ᱱᱚᱣᱟ ᱵᱮᱝᱜᱚᱞ ᱨᱮᱫᱚ ᱯᱳᱭᱞᱳ ᱡᱮᱱᱚᱧ ᱧᱟᱢ ᱠᱮᱫ ᱞᱮᱠᱟᱧ ᱵᱩᱡᱽ ᱠᱮᱫᱟ᱾ ᱟᱪᱪᱷᱟ᱾ ᱡᱮ ᱱᱚᱜᱼᱚ ᱱᱚᱝᱠᱟᱱ ᱵᱤᱞᱰᱤᱝ ᱟᱨ ᱱᱚᱝᱠᱟ ᱛᱮᱭᱟᱨ ᱟᱠᱟᱱ ᱛᱟᱵᱚᱱᱟ, ᱟᱨ ᱱᱚᱝᱠᱟ ᱟᱵᱚ ᱦᱚᱸ ᱩᱱᱤ ᱥᱚᱨᱠᱟᱨ ᱴᱷᱮᱱ ᱠᱷᱚᱱ ᱫᱟᱣ, ᱟᱵᱚ ᱥᱟᱱᱛᱟᱲᱤ ᱤᱭᱟᱹ ᱠᱷᱚᱱ ᱫᱟᱣ ᱵᱚᱱ ᱧᱟᱢ ᱟᱠᱟᱫᱟ, ᱱᱚᱜᱼᱚ ᱱᱟ ᱟᱹᱰᱤ ᱜᱚᱨᱚᱵᱤᱧ ᱟᱹᱭᱠᱟᱹᱣ ᱮᱫᱟ᱾ ᱦᱮᱸ, ᱟᱭᱢᱟ ᱥᱟᱨᱦᱟᱣ ᱠᱟᱱ ᱜᱮᱭᱟ᱾ ᱢᱤᱫᱴᱮᱱ ᱥᱮᱢᱞᱮᱫ ᱨᱮ ᱥᱤᱧ ᱧᱤᱫᱟᱹ ᱠᱟᱹᱢᱤ ᱠᱟᱱ ᱛᱟᱵᱚᱱᱟ, ᱢᱮᱱᱟᱜ ᱟᱠᱟᱫᱮ ᱜᱮᱭᱟ᱾ ᱡᱟᱦᱟᱸ ᱛᱤ ᱨᱮᱜᱮ ᱦᱚᱦᱚᱣᱟᱭᱟ, ᱚᱸᱰᱮ ᱜᱮᱢ ᱧᱟᱢᱮᱭᱟ᱾ ᱡᱟᱦᱟᱸ ᱫᱚ ᱥᱮᱢᱞᱮᱫ ᱞᱟᱜᱟᱫ ᱛᱮᱫᱚ, ᱡᱟᱹᱛᱤ ᱥᱟᱶᱛᱟ ᱞᱟᱜᱟᱫ ᱛᱮᱫᱚ ᱢᱮᱱᱟᱭ ᱜᱮ ᱛᱟᱵᱚᱱᱟ᱾ ᱡᱚᱦᱟᱨ ᱜᱮ᱾ ᱧᱩᱛᱩᱢ ᱡᱩᱫᱤ ᱩᱯᱨᱩᱢᱮᱢ ᱞᱟᱹᱭ ᱛᱟᱢ ᱠᱷᱟᱱ ᱱᱟᱯᱟᱭ ᱠᱚᱜᱼᱟ᱾ ᱤᱧᱟᱹᱜ ᱧᱩᱛᱩᱢ ᱫᱚ ᱪᱩᱲᱟᱢᱚᱱᱤ ᱦᱮᱢᱵᱨᱚᱢ᱾ ᱟᱨ ᱤᱧ ᱫᱚ ᱠᱷᱚᱲᱚᱜᱽᱯᱩᱨ ᱨᱤᱧ ᱛᱟᱦᱮᱱᱟ, ᱢᱮᱱᱠᱷᱟᱱ ᱡᱟᱶᱟᱭ ᱚᱲᱟᱜ ᱫᱚ ᱱᱟᱨᱟᱭᱚᱱᱜᱚᱲ ᱛᱷᱟᱱᱟ᱾ ᱟᱨ ᱡᱟᱦᱟᱸ ᱨᱮ ᱱᱚᱜᱼᱚᱭ ᱡᱮ ᱱᱚᱰᱮ ᱟᱵᱚ ᱥᱟᱱᱛᱟᱲᱤ ᱢᱤᱰᱤᱭᱟᱢ ᱛᱮᱜᱮ ᱱᱚᱰᱮ ᱦᱮᱡ ᱟᱠᱟᱱᱟ ᱥᱠᱩᱞ ᱛᱮ, ᱱᱚᱰᱮ ᱜᱮ 4-5 ᱠᱤᱞᱳᱢᱤᱴᱟᱨ ᱜᱟᱱ ᱦᱩᱭᱩᱜᱼᱟ ᱤᱧᱟᱹᱜ ᱚᱱᱟ ᱫᱚ ᱡᱟᱱᱟᱢ ᱟᱛᱳ᱾ ᱟᱭᱢᱟ ᱥᱟᱨᱦᱟᱣ᱾ ᱥᱟᱨᱦᱟᱣ᱾ ᱡᱚᱦᱟᱨ ᱜᱮ᱾